ᱡᱚᱦᱟᱨ ᱜᱮ ᱤᱧ ᱨᱮᱱ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱛᱮᱦᱮᱧ ᱟᱨᱦᱚᱸ ᱢᱤᱫᱴᱮᱱ ᱱᱟᱣᱟ ᱵᱷᱤᱰᱤᱭᱳ ᱛᱤᱧ ᱱᱤᱭᱟᱹ ᱛᱤᱧ ᱥᱮᱴᱮᱨ ᱟᱠᱟᱱ ᱛᱟᱵᱚᱱᱟ᱾ ᱛᱚ ᱛᱮᱦᱮᱧᱟᱜ ᱴᱚᱯᱤᱠ ᱫᱚ ᱦᱩᱭᱩᱜ ᱠᱟᱱᱟ ᱜᱟᱛᱮ ᱠᱚ, ᱟᱹᱰᱤ ᱫᱩᱠᱡᱚᱱᱚᱠ ᱴᱚᱯᱤᱠ ᱠᱟᱱ ᱜᱮᱭᱟ, ᱟᱹᱰᱤ ᱫᱩᱠᱡᱚᱱᱚᱠ ᱠᱟᱛᱷᱟ ᱠᱟᱱ ᱜᱮᱭᱟ᱾ ᱛᱚᱵᱮ ᱴᱚᱯᱤᱠ ᱫᱚ ᱱᱚᱣᱟ ᱠᱟᱱ ᱜᱮᱭᱟ ᱡᱮ ᱛᱮᱦᱮᱧ ᱡᱟᱦᱟᱸ ᱵᱚᱱ ᱵᱟᱲᱟᱭ ᱟᱠᱟᱫ ᱠᱤᱱᱟ ᱵᱟᱨᱭᱟ ᱮᱠᱴᱟᱨ ᱯᱟᱵᱚᱱ ᱟᱧᱡᱚᱞᱤ ᱧᱩᱛᱩᱢ ᱛᱮ᱾ ᱛᱚ ᱯᱟᱵᱚᱱ ᱟᱧᱡᱚᱞᱤ ᱡᱟᱦᱟᱸ ᱮᱠᱴᱟᱨ ᱠᱟᱱᱟ ᱠᱤᱱ, ᱟᱹᱰᱤ ᱞᱟᱹᱴᱩ ᱮᱠᱴᱟᱨ ᱠᱟᱱ ᱜᱮᱭᱟ ᱠᱤᱱ᱾ ᱡᱮᱢᱚᱱ ᱱᱚᱜᱼᱚᱭ ᱦᱤᱱᱫᱤ ᱪᱮᱱᱮᱞ ᱨᱮ 7 ᱞᱟᱠᱷ, 7 ᱞᱟᱠᱷ, 7.5 ᱞᱟᱠᱷ ᱥᱟᱵᱥᱠᱨᱟᱭᱵᱟᱨ ᱢᱮᱱᱟᱜ ᱠᱚᱛᱟ ᱠᱤᱱᱟ, ᱥᱮ ᱵᱟᱝ ᱱᱚᱝᱠᱟ ᱵᱟᱝᱜᱟᱞᱤ ᱞᱳᱠᱟᱞ ᱨᱟᱥᱴᱨᱚ ᱪᱮᱱᱮᱞ ᱨᱮ ᱢᱚᱴᱟᱢᱩᱴᱤ 12,000, 12-15,000 ᱥᱟᱵᱥᱠᱨᱟᱭᱵᱟᱨ ᱢᱮᱱᱟᱜ ᱠᱚᱛᱟ ᱠᱤᱱᱟ᱾ ᱛᱚ ᱜᱟᱛᱮ ᱠᱚ, ᱟᱹᱰᱤ ᱫᱩᱠ ᱡᱚᱱᱚᱠ ᱵᱤᱥᱚᱭ ᱠᱟᱱ ᱜᱮᱭᱟ ᱱᱚᱣᱟ ᱫᱚ, ᱡᱮ ᱯᱟᱵᱚᱱ ᱟᱧᱡᱚᱞᱤ ᱢᱤᱫ ᱡᱟᱭᱜᱟ ᱨᱮ ᱯᱨᱳᱜᱨᱟᱢ ᱧᱩᱛᱩᱢ ᱛᱮᱠᱤᱱ ᱪᱟᱞᱟᱣ ᱞᱮᱱᱟ, ᱡᱟᱦᱟᱸ ᱫᱚ ᱵᱚᱞ ᱠᱷᱮᱞᱳᱰ ᱢᱟᱴᱷ ᱨᱮ ᱯᱨᱳᱜᱨᱟᱢ ᱧᱩᱛᱩᱢ ᱛᱮᱠᱤᱱ ᱩᱰᱩᱠ ᱞᱮᱱᱟ, ᱥᱮ ᱵᱟᱝ ᱚᱸᱰᱮᱱ ᱠᱚ ᱠᱚᱢᱤᱴᱤ ᱴᱷᱤᱠ ᱢᱚᱛᱚ ᱵᱟᱠᱚ ᱜᱟᱭᱤᱰ ᱞᱮᱫ ᱠᱤᱱᱟ᱾ ᱛᱮ ᱞᱮᱠᱟᱛᱮ ᱚᱧᱡᱚᱞᱤ, ᱡᱟᱦᱟᱸᱭ ᱠᱚ ᱢᱮᱛᱟᱭ ᱠᱟᱱᱟ ᱯᱟᱵᱚᱱ ᱨᱮᱱ ᱵᱟᱹᱦᱩ ᱠᱩᱲᱤ, ᱢᱟᱱᱮ ᱦᱤᱞᱤ ᱦᱚᱲ ᱜᱮ ᱯᱟᱲᱟᱜᱼᱟ, ᱯᱟᱵᱚᱱ ᱫᱟ ᱨᱮᱱ ᱵᱟᱹᱦᱩ ᱠᱩᱲᱤ ᱡᱮᱴᱟ᱾ ᱛᱚ ᱜᱟᱛᱮ ᱠᱚ, ᱛᱚ ᱚᱱᱟ ᱯᱨᱳᱜᱨᱟᱢ ᱵᱷᱤᱛᱨᱤ ᱨᱮ, ᱯᱨᱳᱜᱨᱟᱢ ᱢᱟᱴᱷ ᱵᱷᱤᱛᱨᱤ ᱨᱮ ᱡᱮᱠᱷᱟᱱᱮ ᱮᱱᱮᱡ ᱠᱚ ᱢᱟᱸᱜᱟᱣ ᱞᱮᱫ ᱠᱚᱣᱟ, ᱛᱚ ᱚᱱᱟ ᱮᱱᱮᱡ ᱥᱚᱢᱚᱭ ᱜᱮ ᱛᱷᱚᱲᱟ ᱪᱷᱮᱲᱠᱷᱟᱱᱤ ᱦᱩᱭ ᱠᱟᱱᱟ᱾ ᱛᱚ ᱜᱟᱛᱮ ᱠᱚ, ᱛᱚ ᱱᱚᱜᱼᱚᱭ ᱡᱮ ᱛᱮᱦᱮᱧ ᱱᱩᱠᱩ ᱠᱚᱢᱤᱴᱤ, ᱟᱵᱚ ᱦᱚᱲ ᱠᱚᱢᱤᱴᱤ ᱠᱟᱱᱟ ᱠᱚ, ᱠᱚᱢᱤᱴᱤ ᱦᱚᱸᱠᱚ ᱦᱚᱲ ᱠᱟᱱᱟ, ᱠᱷᱮᱞᱳᱰ ᱠᱚᱦᱚᱸ ᱠᱚ ᱦᱚᱲ ᱠᱟᱱᱟ᱾ ᱛᱚᱵᱮ ᱱᱚᱜᱼᱚᱭ ᱡᱮ ᱠᱤᱪᱷᱩ ᱦᱚᱲ ᱢᱮᱱᱟᱜ ᱠᱚᱣᱟ ᱠᱚᱢᱤᱴᱤ ᱵᱷᱤᱛᱤᱨ ᱨᱮᱦᱚᱸ, ᱛᱮᱦᱮᱧ ᱢᱤᱫ ᱦᱚᱲ ᱢᱟᱸᱜᱟᱣ ᱠᱟᱛᱮ ᱛᱮᱦᱮᱧ ᱵᱟᱠᱚ ᱢᱮᱫ ᱞᱩᱛᱩᱨ ᱠᱚ ᱠᱟᱱᱟ, ᱱᱚᱝᱠᱟ ᱪᱷᱮᱲᱠᱷᱟᱱᱤ ᱦᱩᱭᱩᱜᱚᱜ ᱠᱟᱱᱟ᱾ ᱛᱚ ᱪᱮᱫᱟᱜ ᱦᱩᱭᱩᱜᱚᱜ ᱠᱟᱱᱟ? ᱛᱮᱦᱮᱧ ᱦᱚᱲ ᱜᱮ ᱦᱚᱲ ᱪᱮᱛᱟᱱ ᱨᱮ ᱫᱩᱥᱢᱟᱱ ᱪᱮᱫᱟᱜ? ᱚᱱᱟᱜᱤᱧ ᱢᱮᱱᱟ ᱜᱟᱛᱮ ᱠᱚ᱾ ᱛᱚ ᱱᱚᱝᱠᱟ ᱡᱟᱛᱮ ᱵᱟᱝ ᱦᱩᱭᱩᱜᱚᱜ ᱛᱟᱵᱚᱱ, ᱟᱨ ᱱᱚᱝᱠᱟ ᱡᱟᱛᱮ ᱵᱟᱝ ᱦᱩᱭᱩᱜᱚᱜ, ᱟᱨ ᱥᱮ ᱵᱟᱝ ᱪᱮᱥᱴᱟᱭᱟᱵᱚᱱ ᱡᱟᱛᱮ ᱢᱚᱡᱽ ᱵᱚᱱ ᱛᱟᱦᱮᱱᱚᱜ᱾ ᱟᱨ ᱠᱟᱛᱷᱟ ᱫᱚ ᱦᱩᱭᱩᱜ ᱠᱟᱱᱟ, ᱱᱤᱭᱟᱹ ᱯᱚᱨᱮ ᱡᱟᱭ ᱞᱟᱹᱭ ᱟᱸᱡᱚᱢ ᱵᱚᱱᱟ, ᱱᱩᱭ ᱯᱟᱵᱚᱱ ᱫᱟ ᱜᱮ ᱞᱟᱹᱭ ᱟᱸᱡᱚᱢ ᱵᱚᱱᱟ᱾ ᱢᱟ ᱛᱟᱦᱞᱮ ᱯᱟᱵᱚᱱ ᱫᱟᱣᱟᱜ ᱢᱚᱪᱟ ᱠᱷᱚᱡ ᱜᱮ ᱟᱸᱡᱚᱢ ᱯᱮ, ᱪᱮᱫ ᱮ ᱢᱮᱱᱫᱟ, ᱟᱸᱡᱚᱢ ᱯᱮ᱾ ᱛᱚ ᱟᱞᱮ ᱫᱚᱞᱮ ᱪᱟᱞᱟᱣ ᱞᱮᱱᱟ ᱢᱤᱫᱴᱮᱱ ᱯᱷᱩᱴᱵᱚᱞ ᱮᱱᱮᱡ ᱴᱟᱺᱰᱤ᱾ ᱧᱩᱛᱩᱢ ᱠᱚ, ᱡᱟᱭᱜᱟ ᱨᱮᱱᱟᱜ ᱧᱩᱛᱩᱢ ᱠᱚᱫᱚ ᱵᱟᱵᱚᱱ ᱞᱟᱹᱭᱟ, ᱴᱷᱤᱠ ᱜᱮᱭᱟ, ᱵᱟᱹᱧ ᱞᱟᱹᱭᱮᱫ ᱠᱟᱹᱱᱟᱹᱧ, ᱪᱮᱫᱟᱜ ᱥᱮ ᱟᱞᱮ ᱫᱚ ᱚᱱᱮ ᱞᱟᱦᱟ ᱨᱮᱜᱮᱧ ᱢᱮᱱ ᱠᱮᱫᱟ ᱠᱤ ᱠᱚᱢᱤᱴᱤ ᱥᱟᱶ ᱫᱚ ᱠᱳᱭ ᱞᱟᱯᱷᱲᱟ ᱜᱮ ᱵᱟᱹᱱᱩᱜ ᱛᱟᱞᱮᱭᱟ᱾ ᱩᱱᱤ ᱢᱤᱫᱴᱮᱱ ᱵᱩᱞ ᱦᱚᱲ ᱠᱷᱟᱹᱛᱤᱨ ᱞᱟᱯᱷᱲᱟ ᱦᱩᱭᱱᱟ, ᱩᱱᱠᱩ ᱥᱟᱶ ᱵᱚᱠᱟ ᱵᱚᱠᱤ ᱦᱩᱭᱱᱟ, ᱴᱷᱤᱠ ᱜᱮᱭᱟ᱾ ᱛᱚ ᱚᱱᱟ ᱤᱭᱟᱹᱛᱮ ᱚᱱᱟ ᱡᱟᱭᱜᱟ ᱨᱮᱱᱟᱜ ᱧᱩᱛᱩᱢ ᱵᱟᱵᱚᱱ ᱞᱟᱹᱭ ᱦᱟᱛᱟᱲᱟ᱾ ᱤᱥᱠᱮ ᱵᱟᱫ ᱟᱜᱟᱨ ᱡᱟᱦᱟᱱᱟᱜ ᱩᱱᱠᱩ ᱥᱮᱫ ᱠᱷᱚᱱ ᱡᱟᱦᱟᱱᱟᱜ ᱦᱩᱭᱩᱜ ᱠᱟᱱᱟ, ᱛᱚ ᱡᱩᱫᱤ ᱩᱱᱠᱩ ᱡᱟᱦᱟᱱᱟᱜ ᱠᱚ ᱢᱮᱱ ᱫᱟ ᱥᱮ ᱩᱱᱠᱩ ᱡᱩᱫᱤ ᱠᱚ ᱢᱮᱱ ᱠᱷᱟᱡ ᱠᱤ ᱱᱤᱭᱟᱹ ᱯᱷᱟᱭᱥᱟᱞᱟ ᱠᱟᱛᱟ ᱯᱮᱭᱟᱞᱮ, ᱛᱚᱵ ᱛᱚ ᱟᱹᱰᱤ ᱟᱹᱰᱤ ᱢᱚᱡᱽ ᱠᱟᱛᱷᱟ, ᱴᱷᱤᱠ ᱜᱮᱭᱟ᱾ ᱛᱚ ᱩᱱᱠᱩ ᱵᱟᱝ ᱯᱷᱟᱭᱥᱟᱞᱟ ᱤᱭᱟᱹᱛᱮ ᱱᱚᱜᱼᱚᱭ ᱱᱚᱝᱠᱟ ᱥᱳᱥᱟᱞ ᱢᱤᱰᱤᱭᱟ ᱠᱚᱨᱮ ᱦᱚᱸ ᱟᱲᱟᱜ ᱦᱩᱭᱱᱟ, ᱟᱨ ᱟᱹᱞᱤᱧ ᱵᱟᱹᱞᱤᱧ ᱟᱲᱟᱜ ᱠᱟᱜ ᱛᱟᱦᱮᱱᱟ᱾ ᱛᱚ ᱚᱱᱟ ᱡᱤᱱᱤᱥ ᱜᱮ ᱱᱚᱜᱼᱚᱭ ᱞᱟᱹᱭ ᱥᱚᱫᱚᱨ ᱫᱟᱞᱤᱧ ᱪᱮᱫ ᱞᱮᱠᱟ ᱟᱞᱮ ᱥᱟᱶ ᱦᱩᱭᱱᱟ, ᱴᱷᱤᱠ ᱜᱮᱭᱟ᱾ ᱛᱚ ᱥᱚᱵᱥᱮ ᱯᱮᱦᱞᱮ ᱚᱱᱮ ᱞᱟᱹᱭ ᱠᱮᱫᱟᱹᱧ, ᱪᱟᱞᱟᱣ ᱞᱮᱱᱟᱞᱮ 12 ᱵᱟᱡᱮ ᱦᱚᱦᱚᱣᱟᱫ ᱞᱮ ᱛᱟᱦᱮᱱᱟ ᱟᱞᱮᱨᱮᱱ, ᱢᱟᱱᱮ ᱚᱸᱰᱮᱱᱤᱡ ᱠᱚᱢᱤᱴᱤ ᱦᱚᱸᱭ ᱛᱟᱦᱮᱸ ᱠᱟᱱᱟᱭ ᱟᱨ ᱟᱞᱮᱨᱮᱱ ᱴᱤᱢ ᱨᱮᱱ ᱥᱚᱫᱚᱥᱥᱚ ᱦᱚᱸᱭ ᱛᱟᱦᱮᱸ ᱠᱟᱱᱟ, ᱟᱨ ᱩᱱᱤᱜᱮ ᱟᱭᱟᱜ ᱯᱟᱥᱴᱟ ᱥᱮᱫ ᱠᱷᱚᱱ ᱟᱞᱮ ᱫᱮᱞᱟᱣᱟᱫ ᱞᱮ ᱛᱟᱦᱮᱱᱟᱭ, ᱴᱷᱤᱠ ᱜᱮᱭᱟ᱾ ᱛᱚ ᱚᱸᱰᱮ ᱟᱞᱮ ᱫᱮᱞᱟᱣᱟᱫ ᱞᱮ ᱛᱟᱦᱮᱱᱟᱭ ᱵᱚᱞ ᱮᱱᱮᱡ ᱴᱟᱺᱰᱤ ᱨᱮ, ᱢᱟᱱᱮ ᱵᱤᱪ ᱵᱤᱪ ᱨᱮ ᱰᱟᱱᱥ ᱨᱮᱱᱟᱜ ᱯᱟᱨᱯᱷᱚᱨᱢ ᱞᱟᱹᱜᱤᱫ᱾ ᱟᱨ ᱚᱱᱟ ᱟᱞᱮ ᱥᱟᱶᱛᱮ ᱟᱨᱚ ᱵᱟᱦᱨᱮ ᱠᱷᱚᱱ ᱟᱨᱚ ᱰᱟᱱᱥ ᱜᱨᱩᱯ ᱠᱚ ᱦᱮᱡ ᱠᱟᱱ ᱛᱟᱦᱮᱱ ᱜᱮᱭᱟ᱾ ᱛᱚ ᱢᱟᱱᱮ ᱠᱷᱮᱞᱟ ᱚᱱᱠᱟ ᱡᱚᱞᱫᱤ ᱡᱚᱞᱫᱤ ᱦᱩᱭᱱᱟ᱾ ᱛᱚ ᱡᱚᱞᱫᱤ ᱡᱚᱞᱫᱤ ᱦᱩᱭᱱᱟ, ᱴᱟᱭᱤᱢ ᱤᱱᱟᱹᱜ ᱵᱟᱝ ᱧᱟᱢ ᱞᱮᱱᱛᱮ ᱟᱞᱮᱭᱟᱜ ᱯᱟᱨᱯᱷᱚᱨᱢ ᱫᱚ ᱵᱟᱝ ᱦᱩᱭ ᱫᱟᱲᱮᱭᱟᱫᱟ, ᱴᱷᱤᱠ ᱜᱮᱭᱟ᱾ ᱛᱚ ᱵᱟᱝ ᱦᱩᱭ ᱞᱮᱱᱛᱮ ᱩᱱᱤ ᱡᱟᱦᱟᱸ ᱟᱞᱮᱨᱮᱱ ᱴᱤᱢ ᱥᱚᱫᱚᱥ ᱟᱨ ᱠᱚᱢᱤᱴᱤ ᱦᱚᱸ ᱠᱟᱱ ᱜᱮᱭᱟ, ᱛᱚ ᱩᱱᱤ ᱢᱮᱱ ᱠᱮᱫᱟ, "ᱫᱮᱞᱟ ᱛᱚᱵᱮ, ᱪᱮᱫ ᱠᱚ ᱢᱮᱱᱟ, ᱡᱟᱦᱟᱸ ᱠᱤᱪᱮᱱ ᱛᱟᱦᱮᱸ ᱞᱮᱱ ᱛᱟᱠᱚᱣᱟ, ᱚᱸᱰᱮ ᱠᱮᱱᱴᱤᱱ ᱠᱚ ᱵᱮᱱᱟᱣ ᱟᱠᱟᱫ ᱛᱟᱦᱮᱱᱟ, ᱥᱚᱨᱤ, ᱠᱤᱪᱮᱱ ᱠᱮᱱᱴᱤᱱ, ᱛᱚ ᱚᱸᱰᱮ ᱜᱮ ᱟᱞᱮ ᱫᱟᱠᱟ ᱠᱚ ᱡᱚᱢ ᱦᱚᱪᱚ ᱠᱮᱫ ᱞᱮᱭᱟ, ᱴᱷᱤᱠ ᱜᱮᱭᱟ, ᱚᱸᱰᱮ ᱢᱚᱡᱽ ᱜᱮ ᱡᱚᱢ ᱦᱚᱪᱚ ᱠᱮᱫ ᱞᱮᱭᱟ᱾ ᱡᱚᱢ ᱠᱮ ᱵᱟᱫ ᱟᱡ ᱥᱮᱫ ᱠᱷᱚᱡ ᱜᱮ ᱯᱚᱠᱮᱴ ᱠᱷᱚᱨᱪᱟ ᱛᱷᱚᱲᱟ ᱜᱟᱱᱮ ᱮᱢᱟᱜ ᱞᱮᱭᱟ ᱟᱨ ᱟᱞᱮ ᱫᱚ ᱵᱤᱫᱟᱹ ᱠᱟᱜ ᱞᱮᱭᱟ ᱟᱹᱰᱤ ᱢᱚᱡᱽ ᱛᱮ ᱵᱚᱞᱮ᱾ ᱛᱚᱵᱮ ᱜᱟᱛᱮ ᱠᱚ, ᱚᱸᱰᱮ ᱠᱷᱚᱡ ᱵᱤᱫᱟᱹ ᱠᱮ ᱵᱟᱫ ᱟᱞᱮ ᱫᱚ ᱜᱚ ᱵᱟᱵᱟ ᱠᱤᱱ ᱛᱟᱦᱮᱸ ᱠᱟᱱᱟ ᱟᱨ ᱟᱞᱮᱨᱮᱱ ᱰᱟᱱᱥᱟᱨ ᱜᱤᱫᱽᱨᱟᱹ ᱠᱚ ᱛᱟᱦᱮᱸ ᱠᱟᱱ ᱜᱮᱭᱟ, ᱢᱟᱱᱮ ᱵᱤᱴᱤ ᱜᱤᱫᱽᱨᱟᱹ ᱜᱮᱠᱚ ᱛᱟᱦᱮᱸ ᱠᱟᱱᱟ, ᱠᱚᱲᱟ ᱜᱤᱫᱽᱨᱟᱹ ᱫᱚ ᱱᱟᱥᱮᱭᱟᱜ ᱚᱠᱟᱥᱮᱫ ᱠᱚ ᱪᱟᱞᱟᱣ ᱟᱠᱟᱱ ᱛᱟᱦᱮᱱᱟ᱾ ᱠᱚᱲᱟ ᱜᱤᱫᱽᱨᱟᱹ ᱫᱚ ᱟᱹᱞᱤᱧ ᱵᱟᱨ ᱦᱚᱲ ᱜᱮᱞᱤᱧ ᱛᱟᱦᱮᱸ ᱠᱟᱱᱟ, ᱫᱟᱫᱟ ᱦᱚᱲ ᱱᱤᱛᱚᱝ ᱡᱟᱦᱟᱸ ᱠᱮᱢᱮᱨᱟᱭ ᱥᱟᱵ ᱠᱟᱫᱟ, ᱴᱷᱤᱠ ᱜᱮᱭᱟ, ᱟᱨ ᱟᱹᱞᱤᱧ ᱜᱮᱞᱤᱧ ᱛᱟᱦᱮᱸ ᱠᱟᱱᱟ᱾ ᱩᱱᱤ ᱫᱚ ᱞᱟᱦᱟ ᱞᱟᱦᱟᱛᱮ ᱥᱟᱭᱠᱮᱞᱮ ᱴᱷᱮᱞᱟᱣ ᱤᱫᱤᱭᱮᱫ ᱠᱟᱱ ᱛᱟᱦᱮᱱᱟ, ᱢᱤᱫᱴᱮᱱ ᱥᱟᱭᱠᱮᱞ ᱢᱤᱫᱴᱮᱱ ᱵᱮᱴᱟ ᱜᱤᱫᱽᱨᱟᱹ ᱠᱟᱹᱴᱤᱡ ᱯᱟᱨᱟᱝ ᱮ ᱤᱫᱤ ᱟᱠᱟᱫ ᱛᱟᱦᱮᱱᱟ, ᱚᱱᱟ ᱥᱟᱭᱠᱮᱞ ᱜᱮ ᱱᱩᱭ ᱫᱚᱭ ᱴᱷᱮᱞᱟᱣ ᱤᱫᱤᱭᱮᱫ ᱠᱟᱱ ᱛᱟᱦᱮᱱᱟ᱾ ᱤᱥᱠᱮ ᱵᱟᱫ ᱚᱱᱟ ᱛᱟᱭᱚᱢ ᱨᱮ ᱟᱹᱞᱤᱧ ᱞᱤᱧ ᱛᱟᱦᱮᱸ ᱠᱟᱱᱟ, ᱤᱧ ᱟᱨ ᱚᱧᱡᱚᱞᱤ ᱱᱩᱭ, ᱴᱷᱤᱠ ᱜᱮᱭᱟ᱾ ᱤᱥᱠᱮ ᱵᱟᱫ ᱚᱱᱟ ᱡᱟᱥᱴ ᱛᱟᱭᱚᱢ ᱨᱮ ᱟᱨᱚ ᱵᱤᱴᱤ ᱜᱤᱫᱽᱨᱟᱹ ᱠᱚ ᱛᱟᱦᱮᱸ ᱠᱟᱱᱟ, ᱰᱟᱱᱥᱟᱨ ᱜᱤᱫᱽᱨᱟᱹ ᱢᱟᱱᱮ, ᱴᱷᱤᱠ ᱜᱮᱭᱟ, ᱚᱱᱟ ᱵᱤᱪ ᱨᱮ ᱜᱚᱜᱚᱭ ᱛᱟᱦᱮᱸ ᱠᱟᱱᱟ, ᱚᱱᱟ ᱛᱟᱭᱚᱢ ᱨᱮ ᱵᱟᱵᱟᱭ ᱛᱟᱦᱮᱸ ᱠᱟᱱᱟ, ᱩᱱᱤ ᱦᱚᱸ ᱥᱟᱭᱠᱮᱞ ᱮ ᱴᱷᱮᱞᱟᱣ ᱟᱹᱜᱩᱭᱮᱫ ᱠᱟᱱ ᱛᱟᱦᱮᱱᱟ᱾ ᱛᱚ ᱟᱞᱮ ᱫᱚ ᱢᱤᱫ ᱥᱚᱸᱜᱮ ᱛᱮᱜᱮ ᱞᱮ ᱦᱤᱡᱩᱜ ᱠᱟᱱ ᱛᱟᱦᱮᱱᱟᱞᱮ, ᱴᱷᱤᱠ ᱜᱮᱭᱟ, ᱢᱤᱫ ᱥᱚᱸᱜᱮ ᱛᱮᱞᱮ ᱦᱤᱡᱩᱜ ᱠᱟᱱ ᱠᱷᱟᱡ, ᱦᱤᱡᱩᱜ ᱠᱟᱱ ᱛᱟᱦᱮᱱᱟᱞᱮ᱾ ᱛᱚ ᱢᱤᱫᱴᱮᱱ ᱠᱚᱲᱟ ᱜᱤᱫᱽᱨᱟᱹ ᱦᱮᱡ ᱮᱱᱟᱭ, ᱱᱟᱥᱮ ᱱᱟᱥᱮ ᱜᱟᱱ ᱧᱩ ᱠᱟᱜ ᱛᱟᱦᱮᱱᱟᱭ ᱦᱟᱺᱰᱤ, ᱴᱷᱤᱠ ᱜᱮᱭᱟ, ᱢᱟᱱᱮ ᱛᱷᱚᱲᱟ ᱜᱟᱱ ᱜᱮ ᱧᱩ ᱠᱟᱜ ᱛᱟᱦᱮᱱᱟ, ᱦᱳᱥ ᱦᱟᱣᱟᱥ ᱥᱚᱵ ᱢᱮᱱᱟᱜ ᱜᱮᱭᱟ᱾ ᱤᱥᱠᱮ ᱵᱟᱫ ᱦᱤᱡᱩᱜ ᱠᱟᱱᱟ, ᱛᱚ ᱦᱮᱡ ᱮᱱᱟᱭ, ᱛᱚ ᱟᱭᱢᱟ ᱥᱟᱨᱟ ᱚᱱᱠᱟ ᱠᱚ ᱦᱤᱡᱩᱜ ᱠᱟᱱ ᱛᱟᱦᱮᱱ ᱜᱮᱭᱟ, ᱯᱟᱣᱚᱱ ᱫᱟ, ᱯᱟᱣᱚᱱ ᱫᱟ, ᱦᱟᱛ ᱠᱚᱠᱚ ᱢᱤᱞᱟᱹᱣᱟ, ᱜᱟᱞᱢᱟᱨᱟᱣ ᱵᱟᱲᱟ ᱠᱚ, ᱯᱷᱳᱴᱳᱜ ᱟᱠᱚ, ᱤᱭᱟᱹᱜ ᱟᱠᱚ, ᱴᱷᱤᱠ ᱜᱮᱭᱟ᱾ ᱟᱭᱢᱟ ᱚᱱᱠᱟ ᱦᱤᱡᱩᱜ ᱦᱤᱡᱩᱜ ᱛᱮ ᱟᱭᱢᱟ ᱚᱸᱰᱮ ᱦᱚᱸ ᱛᱤᱸᱜᱩ, ᱡᱟᱦᱟᱸ ᱴᱷᱮᱡ ᱞᱮ ᱛᱤᱸᱜᱩ ᱟᱠᱟᱱ ᱛᱟᱦᱮᱱᱟ, ᱚᱸᱰᱮ ᱦᱚᱸ ᱚᱱᱠᱟ ᱠᱚ ᱜᱟᱞᱢᱟᱨᱟᱣ ᱵᱟᱲᱟᱜ ᱠᱟᱱ ᱛᱟᱦᱮᱱᱟ᱾ ᱛᱚ ᱟᱹᱞᱤᱧ ᱦᱚᱸᱞᱤᱧ ᱢᱮᱱᱫᱟ ᱯᱟᱥᱮᱡ ᱩᱱᱤ ᱦᱚᱸ ᱚᱱᱠᱟ ᱜᱮ ᱠᱷᱟᱹᱞᱤ ᱜᱟᱞᱢᱟᱨᱟᱜ ᱟᱭ᱾ ᱦᱮᱸ, ᱢᱚᱡᱽ ᱛᱮᱜᱮ ᱜᱟᱞᱢᱟᱨᱟᱜ ᱟᱭ ᱯᱟᱥᱮᱡ᱾ ᱛᱚ ᱜᱟᱞᱢᱟᱨᱟᱣ ᱮᱦᱚᱵ ᱫᱚ ᱥᱟᱹᱨᱤ ᱜᱮ ᱩᱱᱤ ᱫᱟᱫᱟ ᱜᱮ ᱢᱮᱛᱟ ᱫᱤᱧᱟ, ᱯᱟᱣᱚᱱ ᱫᱟ ᱜᱮ ᱢᱮᱱ ᱠᱮᱫᱟᱭ ᱚᱱᱠᱟ ᱜᱮ ᱜᱟᱞᱢᱟᱨᱟᱣ᱾ ᱛᱚ ᱫᱷᱤᱨᱮ ᱫᱷᱤᱨᱮ ᱟᱧᱡᱚᱞᱤ ᱥᱮᱫ ᱤᱫᱤ ᱠᱮᱫᱟᱭ ᱠᱟᱛᱷᱟ, ᱠᱤ ᱵᱚᱞᱮ ᱩᱱᱤ ᱪᱷᱮᱲᱟ ᱥᱴᱟᱨᱴ ᱠᱮᱫᱟᱭ᱾ ᱛᱚ ᱚᱠᱚᱭ ᱠᱟᱱ ᱛᱟᱢᱟ? ᱦᱮᱸ, ᱚᱠᱚᱭ ᱠᱟᱱᱟᱭ? ᱪᱮᱫ ᱞᱮᱠᱟ ᱥᱟᱹᱜᱟᱹᱭ? ᱦᱮᱸ, ᱢᱟᱱᱮ ᱟᱨ ᱵᱟᱠᱷᱟᱡ ᱫᱚ ᱤᱧ ᱥᱟᱶ ᱵᱚᱞᱮ ᱤᱭᱟᱹ ᱠᱟᱭ ᱢᱮ, ᱠᱩᱞ ᱠᱟᱭ ᱢᱮ, ᱤᱧ ᱥᱟᱶ ᱥᱟᱹᱜᱟᱹᱭ ᱤᱭᱟᱹ ᱠᱟᱛᱟᱭ ᱢᱮ᱾ ᱦᱮᱸ, ᱟᱫᱚ ᱢᱟᱱᱮ ᱚᱱᱠᱟ ᱢᱮᱱ ᱠᱮᱫ ᱠᱷᱟᱡ ᱛᱷᱚᱲᱟ ᱜᱟᱱ ᱤᱧ ᱦᱚᱸ ᱠᱚᱥᱴᱚᱧ ᱵᱩᱡᱷᱟᱹᱣ ᱠᱮᱫᱟ, ᱨᱟᱹᱜᱤᱧ ᱵᱩᱡᱷᱟᱹᱣ ᱠᱮᱫᱟ᱾ ᱴᱷᱤᱠ ᱜᱮᱭᱟ, ᱵᱷᱟᱞᱮ ᱟᱹᱞᱤᱧ ᱱᱤᱛᱚᱝ ᱟᱹᱞᱤᱧ ᱥᱚᱸᱜᱮ ᱛᱮ ᱦᱮᱱᱟᱜ ᱞᱤᱧᱟ, ᱞᱮᱠᱤᱱ ᱥᱚᱵ ᱦᱚᱲ ᱠᱚ ᱵᱟᱲᱟᱭᱟ ᱠᱤ ᱟᱹᱞᱤᱧ, ᱢᱟᱱᱮ ᱟᱹᱞᱤᱧ ᱜᱮᱞᱤᱧ ᱵᱟᱯᱞᱟᱜ ᱟᱹᱞᱤᱧ ᱥᱮ ᱟᱹᱞᱤᱧ ᱛᱷᱚᱲᱟ ᱜᱟᱱ ᱠᱚᱥᱴᱚ ᱤᱭᱟᱹᱛᱮ ᱱᱤᱛ ᱫᱷᱟᱹᱵᱤᱡ ᱵᱟᱯᱞᱟ ᱵᱟᱝ ᱦᱩᱭ ᱠᱟᱱᱟ᱾ ᱛᱚ ᱚᱱᱟ ᱤᱭᱟᱹᱛᱮ ᱥᱟᱭᱟᱫ ᱠᱚ ᱱᱚᱝᱠᱟ ᱠᱚ ᱢᱮᱱᱫᱟ ᱥᱮ ᱪᱮᱫ ᱞᱮᱠᱟᱛᱮ ᱵᱟᱝ ᱵᱟᱲᱟᱭ ᱦᱩᱭᱩᱜ ᱠᱟᱱᱟ, ᱥᱮ ᱱᱤᱭᱟᱹ ᱦᱚᱸ ᱦᱩᱭ ᱫᱟᱲᱮᱭᱟᱜᱼᱟ ᱠᱤ